ᱨᱮᱱᱟᱜ ᱠᱟᱹᱢᱤ ᱟᱹᱞᱤᱧ ᱚᱱᱟ ᱨᱮᱱᱟᱜ ᱟᱺᱜᱤᱵᱷᱟᱨ ᱞᱤᱧ ᱜᱚᱜ ᱠᱮᱫ ᱛᱮ ᱟᱹᱞᱤᱧᱟᱜ ᱫᱤᱞ ᱫᱟᱲᱮ ᱵᱷᱚᱨᱥᱟ ᱛᱮ ᱠᱟᱹᱢᱤ ᱞᱤᱧ ᱢᱟᱲᱟᱝ ᱥᱮᱫ ᱞᱤᱧ ᱤᱫᱤᱭᱟ ᱢᱮᱱᱛᱮ ᱞᱤᱧ ᱵᱷᱟᱹᱵᱤ ᱠᱮᱜᱼᱟ᱾ ᱟᱨ ᱟᱵᱚ ᱠᱚ ᱛᱟᱞᱟᱨᱮ ᱢᱮᱱᱟᱜ ᱠᱤᱱᱟ ᱯᱩᱨᱱᱚ ᱪᱚᱱᱫᱨᱚ ᱦᱮᱢᱵᱨᱚᱢ ᱜᱚᱢᱠᱮ ᱛᱤᱠᱤᱱ, ᱡᱟᱦᱟᱸ ᱡᱟᱦᱳ ᱚᱱᱮ ᱵᱟᱠᱚ ᱨᱚᱲᱟ ᱡᱮ ᱡᱟᱦᱟᱸᱭ ᱠᱷᱚᱡᱮ ᱠᱷᱟᱱ ᱵᱤᱱ ᱚᱱᱛᱚᱨ ᱡᱤᱣᱤ ᱨᱮ, ᱩᱱᱤ ᱫᱚ ᱥᱟᱸᱜᱮ ᱥᱟᱸᱜᱮ ᱚᱸᱰᱮ ᱫᱚ ᱩᱯᱮᱞᱚᱜᱼᱟᱭ, ᱚᱱᱠᱟ ᱞᱮᱠᱟ᱾ ᱛᱚ ᱟᱹᱠᱤᱱ ᱥᱟᱹᱜᱩᱱ ᱵᱟᱠᱷᱨᱟ ᱛᱮ ᱢᱟᱹᱱᱤᱡ ᱥᱚᱨᱤᱛᱟ ᱢᱩᱨᱢᱩ ᱛᱤᱠᱤᱱ ᱟᱨ ᱥᱟᱶᱨᱮ ᱵᱮᱱᱫᱩ ᱢᱩᱨᱢᱩ ᱛᱤᱠᱤᱱ ᱞᱤᱧ ᱦᱚᱦᱚ ᱟᱹᱠᱤᱱᱟ᱾ ᱟᱨ ᱟᱹᱠᱤᱱ ᱥᱟᱹᱜᱩᱱ ᱫᱟᱨᱟᱢ ᱠᱟᱛᱮ ᱱᱚᱛᱮ ᱢᱟᱹᱱ ᱢᱟᱹᱪᱤ ᱨᱮ ᱫᱩᱲᱩᱵ ᱞᱟᱹᱜᱤᱫ ᱟᱹᱞᱤᱧ ᱱᱮᱦᱚᱨ ᱞᱤᱧ ᱫᱚᱦᱚᱭᱟ᱾ ᱟᱨ ᱥᱟᱱᱟᱢ ᱦᱚᱲ ᱠᱚᱣᱟᱜ ᱢᱟᱱᱮ ᱛᱤ ᱛᱷᱟᱭᱚ ᱟᱨ ᱥᱟᱹᱜᱩᱱ ᱫᱩᱨᱤᱵᱽ ᱟᱛᱮ ᱢᱟᱱ ᱟᱵᱚ ᱜᱚᱢᱠᱮ ᱛᱤᱠᱤᱱ᱾ ᱟᱨ ᱱᱚᱛᱮ ᱨᱮ ᱢᱮᱱᱟᱜ ᱠᱤᱱᱟ ᱟᱵᱚ ᱥᱴᱩᱰᱮᱱᱴ, ᱡᱟᱦᱟᱸᱭ ᱵᱚᱱ ᱨᱚᱲᱟ ᱯᱟᱲᱦᱟᱜ ᱠᱟᱱᱟ ᱠᱤᱱ, ᱠᱤᱱᱛᱩ ᱯᱟᱲᱦᱟᱣ ᱛᱩᱞᱩᱡ ᱨᱮᱦᱚᱸ ᱟᱵᱚ ᱡᱟᱹᱛᱤ ᱫᱷᱚᱨᱚᱢ ᱥᱟᱶᱛᱟ ᱨᱮᱱᱟᱜ ᱠᱟᱹᱢᱤ ᱦᱚᱨᱟ ᱢᱟᱲᱟᱝ ᱥᱮᱫ ᱞᱟᱦᱟ ᱵᱟᱠᱷᱨᱟ ᱛᱮ ᱚᱠᱛᱚ ᱚᱰᱚᱠ ᱠᱟᱛᱮ ᱡᱚᱠᱷᱚᱱ ᱜᱮ ᱠᱷᱚᱡᱽ ᱛᱚᱞᱟᱥ ᱦᱩᱭ ᱟᱠᱟᱱᱟ, ᱟᱹᱛᱩ ᱨᱤᱱᱤᱡ ᱦᱚᱲ ᱠᱚ ᱠᱷᱚᱡᱽ ᱟᱠᱟᱫᱮᱭᱟ, ᱚᱸᱰᱮ ᱜᱮᱠᱤᱱ ᱥᱮᱴᱮᱨᱚᱜᱼᱟ, ᱧᱩᱛ ᱛᱟᱭ, ᱧᱤᱫᱟᱹ ᱛᱟᱭ, ᱨᱮᱸᱜᱮᱡ ᱛᱟᱭ, ᱛᱮᱛᱟᱝ ᱛᱟᱭ᱾ ᱠᱟᱹᱥᱤᱨᱟᱢ ᱦᱟᱸᱥᱫᱟ ᱵᱟᱹᱵᱩ ᱛᱤᱠᱤᱱ, ᱟᱹᱠᱤᱱ ᱦᱚᱸ ᱥᱟᱹᱜᱩᱱ ᱫᱟᱨᱟᱢ ᱵᱟᱠᱷᱨᱟ ᱱᱮᱦᱚᱨ ᱞᱤᱧ ᱫᱚᱦᱚᱭᱟ᱾ ᱟᱨ ᱚᱱᱟ ᱥᱟᱶᱨᱮ ᱟᱨᱦᱚᱸ ᱢᱮᱱᱟᱜ ᱠᱤᱱᱟ ᱡᱟᱦᱟᱸ ᱟᱵᱚ ᱵᱚᱱ ᱨᱚᱲᱟ, ᱡᱟᱦᱟᱸ ᱥᱴᱩᱰᱮᱱᱴ ᱜᱮᱵᱚᱱ ᱨᱚᱲᱟ, ᱡᱟᱦᱟᱸ ᱫᱤᱥᱚᱢ ᱨᱮᱱᱟᱜ ᱡᱟᱦᱟᱸ ᱵᱚᱱ ᱨᱚᱲᱟ ᱵᱷᱚᱵᱤᱥᱥᱚᱛ ᱠᱟᱱᱟ ᱠᱚ, ᱱᱤᱭᱮ ᱡᱟᱣ ᱴᱟᱭᱤᱢ ଆଉ ଥରେ ଖାଇକି ଆସ, ହେଁ? ଆଉ ଥରେ ଡାକିଦେବୁ ତାକୁ, ଆଉ ଥରେ ଆଣିକି ବସ, ଖାଇବା ଟାଇମ୍ ହେଇଗଲାଣି। ᱛᱚ ᱱᱚᱛᱮ ᱟᱵᱚ ᱰᱟᱠᱛᱟᱨ ᱜᱚᱢᱠᱮ ᱛᱤᱠᱤᱱ ᱥᱟᱨᱦᱟᱣ ᱠᱤᱱ ᱮᱢᱟ ᱠᱤᱱ ᱠᱟᱱ ᱜᱮ᱾ ᱫᱟᱵᱲᱟᱣ᱾ ᱫᱟᱵᱲᱟᱣ ᱵᱟᱹᱵᱩ ᱛᱤᱠᱤᱱ ᱦᱚᱸ ᱥᱟᱨᱦᱟᱣ ᱠᱤᱱ ᱮᱢᱟ ᱠᱤᱱ ᱠᱟᱱᱟ ᱟᱵᱚ ᱱᱚᱰᱮ ᱠᱷᱚᱱ᱾ ᱟᱨ ᱚᱱᱟ ᱥᱟᱶᱛᱮ ᱟᱵᱚ ᱠᱟᱨᱜᱤ ᱵᱚᱥᱤ ᱠᱷᱚᱱ ᱡᱟᱦᱳ ᱛᱮᱦᱮᱧ ᱚᱱᱠᱟ ᱵᱟᱵᱚᱱ ᱦᱚᱦᱚᱣᱟᱫ ᱠᱚ ᱛᱟᱦᱮᱸ ᱫᱚ, ᱟᱫᱚ ᱚᱡᱤᱛ ᱵᱟᱹᱵᱩ ᱛᱟᱹᱠᱤᱱ ᱦᱮᱡ ᱟᱠᱟᱱᱟ, ᱩᱱᱠᱤᱱ ᱦᱚᱸ ᱵᱟᱦᱟ ᱴᱷᱚᱯᱮ ᱛᱮ ᱥᱟᱹᱜᱩᱱ ᱠᱤᱱ ᱫᱟᱨᱟᱢ᱾ ᱟᱨ ᱡᱟᱦᱳ, ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ, ᱡᱟᱦᱟᱸᱭᱟᱜ ᱠᱟᱛᱷᱟ ᱯᱨᱟᱭ ᱢᱮᱠᱥᱤᱢᱟᱢ ᱥᱚᱢᱚᱭ ᱨᱮ ᱰᱮᱞᱤ ᱜᱮ ᱟᱞᱮ ᱞᱮ ᱨᱟᱠᱟᱵ ᱛᱟᱦᱮᱸᱫ, ᱯᱨᱚᱛᱮᱠ ᱫᱤᱱ ᱡᱮᱛᱮ ᱵᱮᱲᱟ ᱦᱚᱸ ᱡᱟᱦᱟᱱᱟᱜ ᱜᱟᱞᱚᱪ ᱟᱠᱷᱲᱟ ᱨᱮ ᱫᱩᱲᱩᱵᱼᱟ᱾ ᱛᱚ ᱟᱹᱠᱤᱱᱟᱜ ᱠᱟᱛᱷᱟ ᱵᱟᱝ ᱧᱩᱛᱩᱢ ᱦᱟᱞᱟᱝ ᱠᱟᱛᱮ ᱫᱚ ᱟᱞᱮᱭᱟᱜ ᱠᱟᱹᱢᱤ ᱜᱮ ᱛᱟᱞᱮ ᱵᱟᱭ ᱟᱨᱟᱢᱵᱷᱚᱜ ᱛᱟᱦᱮᱸ ᱡᱚᱝ᱾ ᱟᱹᱠᱤᱱ ᱦᱚᱸᱠᱤᱱ ᱦᱮᱡ ᱥᱮᱴᱮᱨ ᱟᱠᱟᱱᱟ, ᱯᱩᱨᱱᱚ ᱪᱚᱱᱫᱨᱚ ᱦᱮᱢᱵᱨᱚᱢ ᱜᱚᱢᱠᱮ ᱛᱟᱹᱠᱤᱱ᱾ ᱟᱫᱚ ᱱᱤᱛ ᱟᱵᱚ ᱠᱚ ᱛᱟᱞᱟᱨᱮ ᱠᱷᱟᱴᱚ ᱢᱚᱪᱟᱛᱮ, ᱡᱮᱦᱮᱛᱩ ᱱᱟᱦᱟᱜ ᱮᱰ ᱮᱱᱟ ᱛᱟᱵᱚᱱ ᱯᱨᱳᱜᱨᱟᱢ, ᱟᱨ ᱟᱹᱰᱤᱜᱟᱱ ᱜᱟᱞᱢᱟᱨᱟᱣ ᱦᱚᱸ ᱱᱟᱦᱟᱜ ᱛᱮᱦᱮᱧ ᱢᱟᱱᱮ ᱵᱟᱠᱚ ᱨᱚᱲᱟ, ᱢᱤᱫ ᱯᱟᱹᱭᱞᱟᱹ ᱨᱮ ᱵᱟᱨ ᱯᱟᱹᱭᱞᱟᱹ ᱞᱮᱠᱟ ᱦᱩᱭᱮᱱᱟ᱾ ᱟᱨ ᱟᱵᱚ ᱠᱚ ᱛᱟᱞᱟᱨᱮ ᱠᱷᱟᱴᱚ ᱢᱚᱪᱟᱛᱮ ᱠᱤᱪᱷᱩ ᱫᱤᱥ ᱦᱩᱫᱤᱥ ᱠᱤᱱ ᱮᱢᱟ ᱱᱚᱜᱚᱨᱵᱮᱱᱴᱟ ᱯᱩᱠᱷᱩᱨᱤᱭᱟᱹ ᱠᱷᱚᱱ ᱞᱚᱠᱷᱢᱚᱬ ᱴᱩᱰᱩ ᱜᱚᱢᱠᱮ ᱛᱤᱠᱤᱱ, ᱡᱟᱦᱟᱸ ᱟᱵᱚ ᱥᱟᱶᱛᱟ ᱨᱮᱱᱟᱜ ᱠᱟᱹᱢᱤ ᱦᱚᱨᱟ ᱪᱮᱫ ᱞᱮᱠᱟ ᱨᱮᱵᱚᱱ ᱢᱟᱲᱟᱝᱟ, ᱚᱱᱟ ᱤᱫᱤ ᱠᱟᱛᱮ ᱠᱤᱪᱷᱩ ᱥᱟᱸᱫᱮᱥ ᱠᱤᱱ ᱮᱢᱟ᱾ ᱱᱮᱦᱚᱨ ᱞᱤᱧ ᱫᱚᱦᱚᱭᱟ ᱞᱚᱠᱷᱢᱚᱬ ᱜᱚᱢᱠᱮ ᱛᱤᱠᱤᱱ᱾ ᱢᱟ ᱛᱚᱵᱮ, ᱟᱹᱞᱤᱧᱟᱜ ᱧᱩᱛᱩᱢ ᱦᱟᱸᱜ ᱞᱚᱠᱷᱢᱚᱬ ᱴᱩᱰᱩ ᱢᱮᱱᱟᱜᱼᱟ᱾ ᱟᱫᱚ ᱢᱤᱫ ᱵᱟᱨ ᱯᱚᱫ ᱨᱚᱲ ᱨᱮᱭᱟᱜ ᱫᱟᱣ ᱠᱤᱱ ᱮᱢ ᱟᱠᱟᱫ ᱞᱤᱧᱟ, ᱟᱫᱚ ᱞᱤᱧ ᱨᱚᱲ ᱧᱚᱜᱟ᱾ ᱛᱮᱦᱮᱧ ᱡᱩᱫᱤ ᱟᱵᱚ ᱢᱤᱫᱚᱜ ᱵᱚᱱ ᱠᱷᱚᱡᱽ ᱠᱷᱟᱱ, ᱜᱩᱨᱩ ᱥᱟᱞᱟᱜ ᱜᱮᱵᱚᱱ ᱢᱤᱫᱚᱜᱼᱟ᱾ ᱟᱨ ᱡᱚᱛᱚᱣᱟᱜ ᱡᱩᱫᱤ ᱵᱚᱱ ᱯᱟᱱᱛᱮ ᱠᱷᱟᱱ ᱫᱚ, ᱟᱹᱛᱩ ᱢᱟᱹᱡᱷᱤ ᱴᱷᱮᱱ ᱜᱮ ᱪᱟᱞᱟᱜ ᱦᱩᱭᱩᱜᱼᱟ᱾ ᱟᱨ ᱮᱱᱟᱝ ᱦᱟᱯᱲᱟᱢ ᱠᱤᱱ ᱴᱷᱮᱱ ᱥᱮᱱ ᱞᱮᱱᱟ ᱩᱛᱟᱹᱨ ᱡᱚᱛᱚᱣᱟᱜ ᱡᱤᱱᱤᱥ ᱧᱮᱞᱚᱜᱼᱟ᱾ ᱛᱚ ᱱᱚᱜᱼᱚᱭ ᱠᱟᱞᱠᱟ ᱥᱟᱶᱛᱟ ᱨᱩᱸᱰᱟᱹ ᱢᱟᱦᱟᱨᱮ ᱡᱟᱦᱟᱸ ᱜᱮ ᱦᱩᱭᱩᱜᱼᱟ, ᱱᱚᱣᱟ ᱵᱷᱟᱨᱚᱛ ᱨᱮ ᱡᱚᱠᱷᱚᱱ ᱱᱚᱰᱮ 750 ᱞᱮᱠᱟᱱ ᱟᱹᱫᱤᱵᱟᱹᱥᱤ ᱠᱚ ᱧᱮᱞᱚᱜ ᱠᱟᱱᱟ, ᱱᱚᱜᱼᱚᱭ ᱥᱚᱝᱵᱤᱫᱷᱟᱱ ᱨᱮᱦᱚᱸ ᱱᱟᱜ ᱩᱱᱠᱩᱣᱟᱜ ᱚᱫᱷᱤᱠᱟᱨ ᱜᱮ ᱛᱮᱦᱮᱧ ᱢᱮᱱᱟᱜᱼᱟ᱾ ᱛᱮᱦᱮᱧ ᱡᱩᱫᱤ ᱩᱱᱠᱩᱣᱟᱜ ᱚᱫᱷᱤᱠᱟᱨ ᱢᱮᱱᱟᱜᱼᱟ, ᱩᱱᱠᱩᱣᱟᱜ ᱟᱵᱚ ᱵᱚᱱ ᱧᱟᱢ ᱠᱷᱟᱱ, ᱦᱟᱯᱲᱟᱢ ᱠᱚ ᱴᱷᱮᱱ ᱜᱮ ᱥᱮᱱᱚᱜ ᱦᱩᱭᱩᱜᱼᱟ᱾ ᱛᱮᱦᱮᱧ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱱᱚᱜᱼᱚᱭ ᱟᱵᱚ ᱛᱟᱞᱟᱨᱮ ᱱᱚᱣᱟ ᱜᱮ᱾ ᱟᱨ ᱟᱵᱚᱜᱮ ᱢᱟᱲᱟᱝ ᱫᱷᱟᱹᱨᱤᱡ ᱨᱮᱱ ᱦᱚᱲ, ᱟᱵᱚᱜᱮ ᱱᱚᱜᱼᱚᱭ ᱦᱟᱹᱵᱩᱡ ᱡᱟᱹᱵᱩᱡ ᱪᱟᱵᱟ ᱟᱠᱟᱱᱟ, ᱨᱚᱲ ᱦᱚᱸ ᱵᱟᱹᱱᱩᱜ ᱟᱱᱟ᱾ ᱟᱨ ᱦᱟᱯᱲᱟᱢ ᱠᱤᱱᱟᱜ ᱦᱚᱨ ᱰᱟᱦᱟᱨ, ᱱᱚᱜᱼᱚᱭ ᱯᱤᱞᱪᱩ ᱛᱟᱹᱠᱤᱱᱟᱜ ᱦᱚᱨ ᱰᱟᱦᱟᱨ, ᱪᱟᱸᱫᱳᱣᱟᱜ ᱨᱚᱲ, ᱪᱟᱸᱫᱳᱣᱟᱜ ᱦᱚᱨ